ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱤᱝᱨᱮᱡᱽ ᱵᱤᱨᱩᱫᱽ ᱨᱮ ᱞᱟᱲᱟᱭ ᱠᱟᱛᱮ ᱡᱟᱦᱟᱸᱭ ᱠᱚ ᱡᱤᱣᱤ ᱠᱚ ᱟᱞᱟᱭ ᱟᱠᱟᱫᱟ, ᱩᱱᱠᱩ ᱢᱩᱫᱽᱨᱮ ᱡᱟᱦᱟᱸᱭᱟᱜ ᱧᱩᱛᱩᱢ ᱯᱳᱭᱞᱳ ᱨᱮ ᱞᱟᱹᱭ ᱞᱟᱹᱠᱛᱤ ᱠᱟᱱᱟ, ᱩᱱᱤ ᱫᱚᱭ ᱦᱩᱭᱩᱜ ᱠᱟᱱᱟ ᱵᱟᱵᱟ ᱛᱤᱞᱠᱟ ᱢᱟᱹᱡᱷᱤ᱾ ᱩᱱᱤ ᱫᱚ ᱢᱚᱝᱜᱚᱞ ᱯᱟᱱᱰᱮ ᱠᱷᱚᱱ ᱦᱚᱸ 70 ᱥᱮᱨᱢᱟ ᱢᱟᱲᱟᱝ ᱵᱨᱤᱴᱤᱥ ᱠᱚ ᱵᱤᱨᱩᱫᱽ ᱨᱮ ᱞᱟᱲᱟᱭ ᱞᱟᱹᱜᱤᱫ ᱟᱜᱼᱥᱟᱨ ᱮ ᱥᱟᱵ ᱞᱮᱫᱟ᱾ ᱛᱤᱞᱠᱟ ᱢᱟᱹᱡᱷᱤ ᱫᱚ ᱯᱟᱹᱦᱤᱞᱟᱜ ᱵᱤᱦᱟᱨ ᱯᱚᱱᱚᱛ ᱵᱷᱟᱜᱚᱞᱯᱩᱨ ᱡᱮᱞᱟ ᱥᱩᱞᱛᱟᱱᱜᱚᱸᱡᱽ ᱥᱩᱨ ᱦᱩᱰᱤᱧ ᱢᱟᱪᱷᱟ ᱟᱹᱛᱩ ᱛᱤᱞᱚᱠᱯᱩᱨ ᱨᱮ ᱤᱝᱨᱟᱡᱤ 1750 ᱥᱟᱞ ᱨᱮᱭᱟᱜ 11 ᱯᱷᱮᱵᱽᱨᱩᱣᱟᱨᱤ, ᱢᱮᱱᱮᱠ ᱛᱮᱦᱮᱧᱟᱜ ᱢᱟᱹᱦᱤᱛ ᱦᱤᱞᱳᱜ ᱮ ᱡᱟᱱᱟᱢ ᱞᱮᱱ ᱛᱟᱦᱮᱸᱫ᱾ ᱟᱯᱟᱛ ᱧᱩᱛᱩᱢ ᱫᱚ ᱥᱩᱱᱫᱚᱨᱟ ᱢᱩᱨᱢᱩ᱾ ᱩᱱᱤ ᱫᱚ ᱜᱤᱫᱽᱨᱟᱹ ᱩᱢᱮᱨ ᱠᱷᱚᱱ ᱜᱮ ᱵᱤᱨ ᱵᱩᱨᱩ ᱫᱟᱨᱮ ᱱᱟᱹᱲᱤ ᱩᱢᱩᱞ ᱨᱮ ᱛᱟᱦᱮᱸ ᱠᱟᱛᱮ ᱡᱤᱵᱽ ᱡᱤᱭᱟᱹᱞᱤ ᱠᱚ ᱥᱟᱶ ᱢᱮᱥᱟ ᱠᱟᱛᱮ ᱛᱟᱦᱮᱱ ᱠᱟᱱ ᱛᱟᱦᱮᱸᱫ᱾ ᱤᱱᱟᱹ ᱵᱮᱜᱚᱨ ᱩᱱᱤ ᱫᱚ ᱫᱟᱨᱮ ᱨᱮ ᱫᱮᱡᱚᱜ, ᱵᱩᱨᱩ ᱞᱚᱫᱟᱢ, ᱱᱟᱹᱭ ᱜᱟᱰᱟ ᱫᱷᱟᱨᱮ ᱠᱚᱨᱮ ᱫᱟᱬᱟ ᱜᱮ ᱛᱟᱦᱮᱸ ᱠᱟᱱ ᱛᱟᱭᱟ ᱫᱤᱱᱟᱹᱢ ᱫᱤᱱ ᱨᱮᱭᱟᱜ ᱠᱟᱹᱢᱤ᱾ ᱵᱤᱨ ᱵᱩᱨᱩ ᱨᱮᱱ ᱡᱤᱭᱟᱹᱞᱤ ᱠᱚ ᱥᱟᱶ ᱛᱟᱦᱮᱸ ᱠᱟᱛᱮ ᱜᱮ ᱛᱤᱞᱠᱟᱹ ᱦᱟᱜ ᱫᱤᱞ ᱫᱟᱲᱮ ᱦᱚᱸ ᱵᱟᱹᱲᱛᱤ ᱞᱮᱱ ᱛᱟᱭᱟ᱾ ᱩᱱᱤ ᱫᱚ ᱠᱟᱹᱴᱤᱡ ᱩᱢᱮᱨ ᱠᱷᱚᱱ ᱜᱮ ᱧᱮᱞ ᱟᱠᱟᱫᱟ ᱟᱠᱚᱣᱟᱜ ᱜᱷᱟᱨᱚᱸᱡᱽ ᱪᱮᱛᱟᱱ, ᱯᱟᱦᱟᱲᱤᱭᱟ ᱟᱹᱫᱤᱵᱟᱹᱥᱤ ᱥᱟᱱᱛᱟᱲ ᱠᱚ ᱪᱮᱛᱟᱱ ᱤᱝᱨᱮᱡᱽ ᱠᱚᱣᱟᱜ ᱱᱟᱦᱟᱪᱟᱨ᱾ ᱤᱥᱴ ᱤᱱᱰᱤᱭᱟ ᱠᱳᱢᱯᱟᱱᱤ ᱨᱟᱡᱽᱢᱚᱦᱚᱞ ᱴᱚᱴᱷᱟ ᱨᱮᱭᱟᱜ ᱫᱮᱣᱟᱱᱤ ᱧᱟᱢ ᱛᱟᱭᱱᱚᱢ ᱩᱱᱠᱩᱣᱟᱜ ᱯᱳᱭᱞᱳ ᱠᱟᱹᱢᱤ ᱜᱮ ᱛᱟᱦᱮᱸ ᱠᱟᱱᱟ ᱯᱟᱦᱟᱲᱤᱭᱟ ᱠᱚ ᱫᱚᱢᱚᱱ᱾ 1772 ᱥᱟᱞ ᱨᱮ ᱠᱮᱯᱴᱮᱱ ᱵᱨᱩᱠ ᱫᱚ ᱢᱤᱫ ᱫᱚᱞ ᱥᱤᱯᱟᱹᱦᱤ ᱟᱛᱮ ᱩᱱᱠᱩ ᱫᱚᱢᱚᱱ ᱨᱮᱭᱟᱜ ᱮ ᱠᱩᱨᱩᱢᱩᱴᱩ ᱞᱮᱫᱟ᱾ ᱢᱮᱱᱠᱷᱟᱱ ᱠᱟᱹᱢᱤ ᱫᱚ ᱵᱟᱝ ᱥᱤᱜᱤᱞ ᱞᱮᱱ ᱛᱟᱭᱟ, ᱪᱮᱫᱟᱜ ᱥᱮ ᱯᱟᱦᱟᱲᱤᱭᱟ ᱠᱚ ᱵᱩᱨᱩ ᱫᱷᱟᱥᱱᱟ ᱫᱟᱱᱟᱝ ᱠᱷᱚᱱ ᱟᱜᱼᱥᱟᱨ ᱛᱮᱨᱟᱝ ᱠᱟᱛᱮ ᱠᱮᱯᱴᱮᱱ ᱨᱮᱱ ᱟᱭᱢᱟ ᱥᱤᱯᱟᱹᱦᱤ ᱜᱮᱠᱚ ᱛᱩᱧ ᱜᱚᱡ ᱞᱮᱫ ᱠᱚᱣᱟ᱾ 1773 ᱥᱟᱞ ᱨᱮ ᱚᱜᱟᱥᱴᱟᱥ ᱠᱞᱤᱵᱞᱮᱱᱰ ᱫᱚ ᱨᱟᱡᱽᱢᱚᱦᱚᱞ ᱨᱮᱱ ᱥᱩᱯᱟᱨᱤᱱᱴᱮᱱᱰᱮᱱᱴ ᱮ ᱵᱟᱦᱟᱞ ᱮᱱᱟ᱾ ᱤᱱᱟᱹ ᱛᱟᱭᱱᱚᱢ 1778 ᱥᱟᱞ ᱨᱮᱫᱚ ᱵᱷᱟᱜᱚᱞᱯᱩᱨ ᱨᱮᱱ ᱠᱟᱞᱮᱠᱴᱚᱨ ᱮ ᱦᱩᱭ ᱮᱱᱟ᱾ ᱩᱱᱤ ᱵᱩᱡᱷᱟᱹᱣ ᱛᱤᱭᱳᱜ ᱞᱮᱫᱟ, ᱠᱷᱮᱢᱚᱛᱟ ᱩᱫᱩᱜ ᱠᱟᱛᱮ ᱯᱟᱦᱟᱲᱤᱭᱟᱹ ᱠᱚ ᱫᱚᱢᱚᱱ ᱫᱚ ᱚᱦᱚ ᱠᱚᱜᱼᱟ᱾ ᱠᱳᱢᱯᱟᱱᱤᱭᱟᱜ ᱨᱟᱡᱽᱯᱟᱴ ᱪᱟᱞᱟᱣ ᱦᱩᱭᱩᱜ ᱠᱷᱟᱱ ᱯᱟᱦᱟᱲᱤᱭᱟᱹ ᱠᱚ ᱥᱟᱶ ᱜᱟᱛᱮ ᱥᱟᱹᱜᱟᱹᱭ ᱛᱮᱭᱟᱨ ᱨᱟᱠᱟᱵ ᱦᱩᱭᱩᱜᱼᱟ᱾ ᱱᱚᱛᱮ ᱞᱟᱹᱵᱤᱫ ᱢᱚᱱᱮ ᱯᱟᱦᱟᱲᱤᱭᱟᱹ ᱠᱚᱦᱚᱸ ᱠᱞᱤᱵᱞᱮᱱᱰ ᱥᱟᱦᱮᱵᱽ ᱫᱚᱠᱚ ᱟᱯᱱᱟᱨ ᱜᱚᱫ ᱠᱮᱫᱮᱭᱟ ᱟᱨ ᱫᱩᱞᱟᱹᱲ ᱠᱟᱛᱮ ᱧᱩᱛᱩᱢ ᱠᱚ ᱫᱚᱦᱚ ᱠᱮᱫ ᱛᱟᱭᱟ ᱪᱤᱞᱤᱢᱤᱞᱤ ᱥᱟᱦᱮᱵᱽ᱾ ᱠᱞᱤᱵᱞᱮᱱᱰ ᱥᱟᱦᱮᱵ ᱦᱚᱸ ᱯᱟᱦᱟᱲᱤᱭᱟᱹ ᱠᱚ ᱥᱟᱶ ᱢᱮᱥᱟ ᱠᱟᱛᱮ ᱱᱚᱝᱠᱟᱭ ᱢᱚᱱᱮ ᱡᱚᱝ ᱟᱱᱟ, ᱟᱡ ᱞᱮᱠᱟᱱ ᱢᱟᱹᱱᱢᱤ ᱵᱷᱟᱞᱟᱭ ᱦᱚᱲ ᱫᱚ ᱯᱟᱞᱮᱱ ᱟᱫᱚ ᱵᱟᱹᱱᱩᱜ ᱠᱚᱣᱟ᱾ ᱵᱤᱱ ᱢᱟᱭᱟᱢ ᱡᱚᱨᱚ ᱛᱮ ᱩᱱᱤ ᱫᱚ ᱯᱟᱦᱟᱲᱤᱭᱟᱹ ᱠᱚ ᱵᱚᱥ ᱨᱮᱭ ᱟᱹᱜᱩ ᱠᱮᱫ ᱠᱚᱣᱟ᱾ ᱚᱱᱟ ᱛᱟᱭᱱᱚᱢ ᱠᱞᱤᱵᱞᱮᱱᱰ ᱥᱟᱦᱮᱵ ᱫᱚ ᱯᱟᱦᱟᱲᱤᱭᱟᱹ ᱠᱚ ᱜᱤᱨᱟᱹᱵᱟᱹᱥᱤᱜ ᱞᱟᱹᱜᱤᱫ ᱢᱤᱫᱴᱟᱝ ᱥᱤᱢᱟᱹ ᱟᱲᱮ ᱵᱮᱱᱟᱣ ᱨᱟᱠᱟᱵ ᱠᱮᱫᱟ᱾ ᱧᱩᱛᱩᱢ ᱟᱫᱟᱭ ᱫᱟᱢᱤᱱᱤ ᱠᱳᱦᱚ, ᱢᱮᱱᱮᱠ ᱵᱩᱨᱩ ᱟᱧᱪᱟᱨ᱾ ᱢᱮᱱᱠᱷᱟᱱ ᱯᱟᱦᱟᱲᱤᱭᱟᱹ ᱠᱚᱫᱚ ᱚᱸᱰᱮ ᱪᱟᱞᱟᱜ ᱵᱟᱝ ᱠᱚ ᱨᱮᱵᱮᱱ ᱞᱮᱱᱟ᱾ ᱚᱱᱟ ᱚᱠᱛᱚ ᱜᱮ ᱥᱟᱱᱛᱟᱲ ᱠᱚᱦᱚᱸ ᱠᱳᱢᱯᱟᱱᱤᱭᱟᱜ ᱥᱟᱥᱚᱱ ᱵᱟᱝ ᱠᱚ ᱢᱟᱱᱟᱣ ᱵᱟᱛᱟᱣ ᱞᱮᱫᱟ᱾ ᱱᱚᱰᱮ ᱠᱷᱚᱱ ᱜᱮ ᱮᱯᱮᱨ ᱦᱮᱸᱰᱮᱡ ᱫᱚ ᱮᱛᱚᱦᱚᱵ ᱮᱱᱟ᱾ ᱦᱚᱲ ᱦᱚᱯᱚᱱ ᱠᱚ ᱵᱤᱨ ᱵᱩᱨᱩ ᱨᱮᱱ ᱠᱩᱞ, ᱛᱟᱹᱨᱩᱵ, ᱵᱟᱱᱟ ᱠᱚ ᱥᱟᱶ ᱞᱟᱹᱲᱦᱟᱹᱭ ᱠᱟᱛᱮ, ᱜᱟᱰᱟ ᱰᱷᱚᱰᱟ, ᱵᱤᱨ ᱜᱟᱡᱟᱲ ᱢᱟᱜ ᱯᱷᱟᱨᱪᱟ ᱠᱟᱛᱮ ᱠᱷᱮᱛ ᱠᱷᱟᱨᱟᱭ ᱠᱚ ᱵᱮᱱᱟᱣ ᱞᱮᱫᱟ᱾ ᱪᱟᱥ ᱟᱵᱟᱫ ᱠᱟᱛᱮ ᱟᱹᱰᱤ ᱥᱩᱞᱩᱠ ᱱᱤᱨᱟᱭ ᱛᱮᱜᱮ ᱡᱤᱭᱚᱱ ᱠᱚ ᱵᱤᱛᱟᱹᱣᱮᱫ ᱛᱟᱦᱮᱸᱫ᱾ ᱢᱮᱱᱠᱷᱟᱱ ᱠᱳᱢᱯᱟᱱᱤ ᱨᱮᱱ ᱠᱟᱹᱢᱤᱭᱟᱹ ᱠᱚ ᱥᱟᱱᱛᱟᱲ ᱠᱚᱣᱟᱜ ᱚᱱᱟ ᱥᱩᱠ ᱱᱤᱨᱟᱭ ᱛᱮ ᱛᱟᱦᱮᱱ ᱨᱮ ᱥᱤᱭᱟ ᱡᱟᱹᱨᱤ ᱠᱚ ᱮᱦᱚᱵ ᱠᱮᱫᱟ᱾ ᱩᱱᱠᱩᱣᱟᱜ ᱵᱮᱱᱟᱣ ᱦᱟᱥᱟ ᱡᱟᱭᱜᱟ ᱪᱮᱛᱟᱱ ᱠᱷᱟᱡᱽᱱᱟ ᱠᱚ ᱫᱟᱹᱵᱤ ᱠᱮᱫᱟ᱾ ᱮᱛᱚᱦᱚᱵ ᱠᱮᱫᱟ ᱠᱚ ᱦᱚᱲ ᱦᱚᱯᱚᱱ ᱠᱚ ᱪᱮᱛᱟᱱ ᱨᱚᱰᱚᱡ ᱠᱚᱪᱞᱚᱱ, ᱱᱟᱦᱟᱪᱟᱨ ᱟᱨ ᱥᱟᱥᱮᱛ᱾ ᱠᱷᱟᱡᱽᱱᱟ ᱟᱫᱟᱭ ᱞᱟᱹᱜᱤᱫ ᱠᱳᱢᱯᱟᱱᱤ ᱨᱮᱱ ᱠᱟᱹᱢᱤᱭᱟᱹ ᱠᱚ ᱦᱚᱲ ᱦᱚᱯᱚᱱ ᱠᱚᱣᱟᱜ ᱚᱲᱟᱜ ᱫᱩᱣᱟᱹᱨ ᱨᱟᱯᱟᱜ ᱠᱟᱛᱮᱫ ᱥᱟᱱᱟᱢᱟᱜ ᱠᱚ ᱨᱮᱡ ᱵᱷᱚᱲᱩᱡ ᱠᱟᱛᱮᱫ ᱱᱟᱦᱟᱪᱟᱨ ᱥᱟᱥᱮᱛ ᱦᱚᱸ ᱟᱨᱦᱚᱸ ᱵᱟᱹᱲᱛᱤ ᱠᱷᱚᱱ ᱵᱟᱹᱲᱛᱤ ᱤᱫᱤᱭᱮᱱᱟ᱾ ᱟᱭᱳ ᱢᱤᱥᱨᱟ ᱠᱚᱣᱟᱜ ᱢᱟᱱ ᱵᱷᱚᱨᱚᱢ ᱦᱚᱸᱠᱚ ᱱᱟᱥᱟᱣ ᱠᱮᱫᱟ᱾ 1792 ᱥᱟᱞ ᱱᱚᱣᱟ ᱨᱚᱰᱚᱡ ᱠᱚᱪᱞᱚᱱ ᱱᱟᱦᱟᱪᱟᱨ ᱵᱤᱨᱩᱫᱽ ᱨᱮ ᱨᱚᱲ ᱫᱟᱨᱟᱢ ᱞᱟᱹᱜᱤᱫ ᱦᱚᱲ ᱦᱚᱯᱚᱱ ᱠᱚ ᱫᱚᱜ ᱞᱟᱹᱜᱤᱫ ᱞᱟᱦᱟ ᱦᱮᱡ ᱮᱱᱟᱭ ᱛᱤᱞᱠᱟ ᱢᱟᱹᱡᱷᱤ᱾ ᱟᱯᱱᱟᱨ ᱡᱟᱹᱛ ᱵᱚᱭᱦᱟ ᱠᱚ ᱪᱮᱛᱟᱱ ᱤᱝᱨᱮᱡᱽ ᱠᱚᱣᱟᱜ ᱱᱟᱦᱟᱪᱟᱨ ᱟᱨ ᱥᱟᱥᱮᱛ ᱵᱤᱨᱩᱫᱽ ᱨᱮᱭ ᱨᱩᱠᱷᱤᱭᱟᱹᱣ ᱮᱱᱟ᱾ ᱤᱝᱨᱮᱡᱽ ᱵᱤᱨᱩᱫᱽ ᱨᱮ ᱞᱟᱲᱟᱭ ᱞᱟᱹᱜᱤᱫ ᱢᱚᱱᱮᱭ ᱠᱮᱴᱮᱡ ᱠᱮᱫᱟ, ᱠᱤᱨᱤᱭᱟᱭ ᱦᱟᱛᱟᱣ ᱠᱮᱫᱟ᱾ ᱛᱤᱞᱠᱟ ᱫᱚ ᱥᱟᱱᱛᱟᱲ ᱠᱚ ᱟᱛᱮᱫ ᱢᱤᱫᱴᱟᱝ ᱫᱚᱜ ᱞᱟᱹᱜᱤᱫ ᱯᱷᱟᱫ ᱮ ᱵᱮᱱᱟᱣ ᱠᱮᱫᱟ ᱟᱨ ᱩᱱᱠᱩ ᱟᱛᱮ ᱟᱜᱼᱥᱟᱨ, ᱠᱟᱹᱯᱤ, ᱴᱟᱸᱜᱟ, ᱵᱚᱞᱞᱚᱢ ᱟᱨ ᱵᱟᱴᱩᱞ ᱮᱢᱟᱱ ᱥᱟᱯᱟᱵ ᱨᱮᱭᱟᱜ ᱥᱮᱪᱮᱫ ᱮᱢᱚᱜ ᱮ ᱮᱛᱚᱦᱚᱵ ᱠᱮᱫᱟ᱾ ᱫᱚᱢᱮᱞ ᱫᱚᱢᱮᱞ ᱦᱚᱲ ᱦᱚᱯᱚᱱ ᱠᱚ ᱱᱚᱣᱟ ᱯᱷᱟᱹᱫ ᱨᱮ ᱥᱮᱞᱮᱫᱚᱜ ᱞᱟᱹᱜᱤᱫ ᱠᱚ ᱞᱟᱦᱟ ᱦᱮᱡ ᱮᱱᱟ᱾ ᱱᱩᱠᱩ ᱯᱷᱟᱹᱫ ᱟᱛᱮᱜᱮ ᱤᱝᱨᱮᱡᱽ ᱯᱷᱟᱹᱫ ᱠᱚ ᱵᱤᱨᱩᱫᱽ ᱨᱮ ᱞᱟᱲᱟᱭ ᱮ ᱮᱛᱚᱦᱚᱵ ᱠᱮᱫᱟ᱾ ᱛᱤᱞᱠᱟᱹᱣᱟᱜ ᱵᱮᱱᱟᱣ ᱨᱟᱠᱟᱵ ᱯᱷᱟᱹᱫ ᱫᱚ ᱜᱮᱨᱤᱞᱟ ᱠᱟᱭᱫᱟ ᱛᱮ ᱞᱟᱲᱟᱭ ᱠᱟᱛᱮ ᱤᱝᱨᱮᱡᱽ ᱯᱷᱟᱹᱫ ᱠᱚᱭ ᱠᱟᱜ ᱵᱟᱜ ᱪᱟᱵᱟ ᱠᱮᱫ ᱠᱚᱣᱟ᱾ ᱵᱤᱨ ᱨᱮᱭᱟᱜ ᱫᱟᱱᱟᱝ ᱴᱷᱟᱶ ᱠᱷᱚᱱ ᱟᱪᱠᱟ ᱚᱰᱚᱠ ᱠᱟᱛᱮ ᱤᱝᱨᱮᱡᱽ ᱯᱷᱟᱹᱫ ᱟᱨ ᱥᱤᱯᱟᱹᱦᱤ ᱠᱚ ᱥᱟᱶ ᱞᱟᱲᱟᱭ ᱠᱟᱛᱮ ᱟᱨᱦᱚᱸ ᱵᱤᱨ ᱵᱷᱤᱛᱨᱤ ᱵᱚᱞᱚ ᱠᱟᱛᱮ ᱫᱟᱱᱟᱝᱚᱜ ᱠᱟᱱ ᱛᱟᱦᱮᱸᱫ᱾ ᱟᱭᱢᱟ ᱫᱷᱟᱣ ᱥᱟᱢᱟᱝ ᱫᱟᱯᱨᱟᱢ ᱦᱚᱸ ᱞᱟᱹᱲᱦᱟᱹᱭ ᱦᱩᱭ ᱟᱠᱟᱱᱟ, ᱢᱮᱱᱠᱷᱟᱱ ᱛᱤᱞᱠᱟᱹ ᱫᱚ ᱵᱟᱝᱠᱚ ᱫᱚᱢᱚᱱ ᱫᱟᱲᱮ ᱟᱠᱟᱫᱮᱭᱟ᱾ ᱱᱚᱝᱠᱟ ᱠᱟᱛᱮ ᱜᱮ ᱞᱟᱹᱲᱦᱟᱹᱭ ᱫᱚᱠᱚ ᱡᱟᱹᱨᱤ ᱤᱫᱤ ᱞᱮᱫᱟ ᱟᱭᱢᱟ ᱫᱤᱱ᱾ ᱮᱱᱦᱚᱸ ᱞᱟᱹᱲᱦᱟᱹᱭ ᱫᱚ ᱵᱟᱝ ᱦᱟᱹᱯᱤᱫ ᱞᱮᱱᱟ᱾ 1794 ᱥᱟᱞ ᱨᱮᱭᱟᱜ 13 ᱡᱟᱱᱩᱣᱟᱨᱤ ᱠᱞᱤᱵᱞᱮᱱᱰ ᱥᱟᱦᱮᱵ ᱫᱚ ᱥᱟᱫᱚᱢ ᱨᱮ ᱫᱮᱡ ᱠᱟᱛᱮ ᱦᱚᱨ ᱦᱚᱨᱛᱮ ᱦᱤᱡᱩᱜ ᱠᱟᱱ ᱛᱟᱦᱮᱸᱫ᱾ ᱛᱟᱠ ᱫᱚ ᱛᱤᱞᱠᱟᱹ ᱠᱷᱤᱡᱩᱨ ᱫᱟᱨᱮ ᱪᱮᱛᱟᱱ ᱠᱷᱚᱱ ᱟᱜᱼᱥᱟᱨ ᱛᱮᱭ ᱛᱩᱧ ᱵᱷᱤᱸᱫᱟᱹᱲ ᱠᱮᱫᱮᱭᱟ᱾ ᱚᱠᱚᱭ ᱠᱚᱫᱚ ᱠᱚ ᱢᱮᱱᱟ ᱵᱟᱝᱢᱟ ᱛᱤᱞᱠᱟᱹᱣᱟᱜ ᱵᱟᱴᱩᱞ ᱴᱩᱴᱤ ᱛᱮᱜᱮ ᱠᱞᱤᱵᱞᱮᱱᱰ ᱥᱟᱦᱮᱵ ᱫᱚᱭ ᱜᱚᱡ ᱞᱮᱱᱟ᱾ ᱠᱞᱤᱵᱞᱮᱱᱰ ᱥᱟᱦᱮᱵᱟᱜ ᱜᱚᱡ ᱠᱷᱚᱵᱚᱨ ᱧᱟᱢ ᱥᱟᱶ ᱥᱟᱶᱛᱮ ᱤᱝᱨᱮᱡᱽ ᱥᱚᱨᱠᱟᱨᱟᱜ ᱫᱚ ᱴᱚᱱᱚᱠ ᱞᱟᱲᱟᱣ ᱮᱱᱟ᱾ ᱥᱟᱥᱚᱱᱤᱭᱟᱹ ᱯᱷᱟᱹᱫ ᱟᱨ ᱟᱯᱤᱥᱟᱨ ᱠᱚ ᱵᱷᱤᱛᱨᱤ ᱨᱮᱦᱚᱸ ᱵᱚᱛᱚᱨ ᱵᱚᱞᱚᱭᱮᱱᱟ᱾ ᱱᱚᱛᱮ ᱛᱤᱞᱠᱟᱹ ᱥᱟᱵᱮ ᱞᱟᱹᱜᱤᱫ ᱥᱚᱨᱠᱟᱨ ᱫᱚ ᱯᱚᱨᱣᱟᱱᱟᱭ ᱡᱟᱹᱨᱤ ᱠᱮᱫᱟ᱾ ᱵᱷᱟᱜᱚᱞᱯᱩᱨ ᱨᱮᱱ ᱠᱟᱞᱮᱠᱴᱚᱨ ᱠᱞᱤᱵᱞᱮᱱᱰ ᱥᱟᱦᱮᱵ ᱜᱚᱡ ᱛᱟᱭᱱᱚᱢ ᱥᱟᱱᱛᱟᱲ ᱠᱚ ᱪᱮᱛᱟᱱ ᱤᱝᱨᱮᱡᱽ ᱠᱚᱣᱟᱜ ᱱᱟᱦᱟᱪᱟᱨ ᱫᱚ ᱟᱨᱦᱚᱸ ᱵᱟᱹᱲᱛᱤ ᱤᱫᱤᱭᱮᱱᱟ᱾ ᱦᱩᱞ ᱫᱚᱢᱚᱱ ᱞᱟᱹᱜᱤᱫ ᱦᱟᱡᱟᱨ ᱦᱟᱡᱟᱨ ᱯᱷᱟᱹᱫ ᱠᱚ ᱦᱮᱡ ᱮᱱᱟ᱾ ᱥᱟᱱᱛᱟᱲ ᱟᱛᱳ ᱟᱛᱳ ᱯᱩᱞᱤᱥ ᱠᱚ ᱠᱩᱞ ᱠᱮᱫ ᱠᱚᱣᱟ ᱛᱤᱞᱠᱟᱹ ᱢᱟᱹᱡᱷᱤ ᱥᱟᱵᱮ ᱞᱟᱹᱜᱤᱫ᱾ ᱜᱚᱴᱟ ᱴᱚᱴᱷᱟ ᱯᱟᱸᱡᱟ ᱠᱚ ᱫᱷᱩᱨᱟᱹᱣ ᱮᱱᱟ᱾ ᱦᱚᱲ ᱦᱚᱯᱚᱱ ᱠᱚᱣᱟᱜ ᱚᱲᱟᱜ ᱫᱩᱣᱟᱹᱨ ᱠᱚ ᱨᱟᱯᱟᱜ ᱠᱮᱫᱟ᱾ ᱟᱭᱢᱟ ᱥᱟᱱᱛᱟᱲᱟᱜ ᱡᱤᱣᱤ ᱪᱟᱞᱟᱣ ᱮᱱᱟ᱾ ᱮᱱᱦᱚᱸ ᱛᱤᱞᱠᱟᱹ ᱟᱨ ᱟᱡ ᱨᱮᱱ ᱯᱷᱟᱹᱫ ᱠᱚ ᱤᱝᱨᱮᱡᱽ ᱥᱟᱥᱚᱱᱤᱭᱟᱹ ᱠᱚ ᱵᱤᱨᱩᱫᱽ ᱨᱮ ᱞᱟᱲᱟᱭ ᱠᱚ ᱡᱟᱹᱨᱤ ᱫᱚᱦᱚ ᱠᱮᱫᱟ᱾ ᱵᱷᱟᱜᱚᱞᱯᱩᱨ ᱥᱩᱨ ᱥᱩᱞᱛᱟᱱᱜᱚᱸᱡᱽ ᱴᱟᱺᱰᱤ ᱫᱚ ᱵᱤᱨ ᱵᱩᱨᱩ ᱛᱮ ᱴᱟᱯᱟᱣ ᱮᱥᱮᱫ ᱛᱤᱞᱚᱠᱯᱩᱨ ᱟᱛᱳ᱾ ᱱᱚᱰᱮ ᱜᱮ ᱛᱤᱞᱠᱟᱹ ᱟᱨ ᱟᱡ ᱨᱮᱱ ᱛᱮᱭᱟᱨ ᱯᱷᱟᱹᱫ ᱥᱟᱶᱛᱮ ᱤᱝᱨᱮᱡᱽ ᱯᱷᱟᱹᱫ ᱟᱜ ᱥᱟᱢᱟᱝ ᱫᱟᱯᱨᱟᱢ ᱞᱟᱲᱟᱭ ᱦᱩᱭ ᱞᱮᱱ ᱛᱟᱦᱮᱸᱫ᱾ ᱤᱝᱨᱮᱡᱽ ᱯᱷᱟᱹᱫ ᱫᱚ ᱥᱮᱸᱜᱮᱞ ᱴᱩᱴᱤ ᱠᱚ ᱛᱮᱨᱟᱝ ᱥᱟᱶ ᱥᱟᱶᱛᱮ ᱛᱤᱞᱠᱟᱹ ᱟᱡ ᱨᱮᱱ ᱯᱷᱟᱹᱫ ᱠᱚ ᱟᱛᱮᱫ ᱵᱤᱨ ᱨᱮ ᱫᱟᱱᱟᱝᱚᱜ ᱛᱟᱦᱮᱸᱫ᱾ ᱤᱝᱨᱮᱡᱽ ᱯᱷᱟᱹᱫ ᱫᱚ ᱥᱟᱱᱟᱢ ᱥᱮᱱᱛᱮ ᱵᱤᱨ ᱠᱚ ᱮᱥᱮᱫ ᱞᱮᱫᱟ᱾ ᱛᱤᱞᱠᱟᱹᱣᱟᱜ ᱟᱜᱼᱥᱟᱨ ᱟᱨ ᱵᱟᱴᱩᱞ ᱨᱮᱭᱟᱜ ᱵᱚᱛᱚᱨ ᱛᱮ ᱤᱝᱨᱮᱡᱽ ᱯᱷᱟᱹᱫ ᱫᱚ ᱵᱤᱨ ᱵᱚᱞᱚᱱ ᱜᱮ ᱵᱟᱝᱠᱚ ᱥᱟᱦᱚᱥ ᱮᱫ ᱛᱟᱦᱮᱸᱫ᱾ ᱵᱤᱨ ᱵᱷᱤᱛᱨᱤ ᱨᱮ ᱛᱤᱞᱠᱟᱹ ᱦᱚᱸ ᱛᱷᱤᱨ ᱛᱷᱟᱨ ᱜᱮᱭ ᱛᱟᱦᱮᱸ ᱠᱟᱱ ᱛᱟᱦᱮᱸᱫ᱾ ᱱᱚᱝᱠᱟ ᱠᱟᱛᱮ ᱜᱮ ᱫᱤᱱ ᱫᱚ ᱯᱟᱨᱚᱢ ᱪᱟᱞᱟᱜ ᱠᱟᱱ ᱛᱟᱦᱮᱸᱫ᱾ ᱥᱩᱞᱛᱟᱱᱜᱚᱸᱡᱽ ᱴᱟᱺᱰᱤ ᱨᱮ ᱟᱜᱼᱥᱟᱨ ᱟᱛᱮ ᱛᱤᱞᱠᱟᱹ ᱨᱮᱱ ᱯᱷᱟᱹᱫ ᱟᱨ ᱤᱝᱨᱮᱡᱽ ᱯᱷᱟᱹᱫ ᱠᱚ ᱥᱟᱶ ᱟᱹᱰᱤ ᱠᱟᱡᱟᱠ ᱛᱮ ᱞᱟᱲᱟᱭ ᱮᱦᱚᱵ ᱮᱱᱟ᱾ ᱤᱝᱨᱮᱡᱽ ᱯᱷᱟᱹᱫ ᱟᱜ ᱥᱮᱸᱜᱮᱞ ᱴᱩᱴᱤ ᱥᱟᱢᱟᱝ ᱨᱮ ᱥᱟᱱᱛᱟᱲ ᱯᱷᱟᱹᱫ ᱠᱚ ᱚᱛᱟ ᱦᱩᱞᱤ ᱥᱟᱨ ᱛᱩᱧ ᱠᱚ ᱮᱦᱚᱵ ᱠᱮᱫᱟ᱾ ᱥᱟᱨ ᱪᱟᱵᱟᱭᱮᱱ ᱛᱟᱭᱱᱚᱢ ᱫᱚ ᱠᱟᱹᱯᱤ, ᱴᱟᱸᱜᱟ, ᱛᱟᱨᱣᱟᱲᱮ, ᱵᱚᱞᱞᱚᱢ ᱟᱛᱮ ᱤᱝᱨᱮᱡᱽ ᱯᱷᱟᱹᱫ ᱠᱚ ᱥᱟᱶ ᱞᱟᱲᱟᱭ ᱠᱚ ᱡᱟᱹᱨᱤ ᱫᱚᱦᱚ ᱠᱮᱫᱟ᱾ ᱞᱟᱲᱟᱭ ᱨᱮ ᱟᱭᱢᱟ ᱦᱩᱞᱜᱟᱹᱨᱤᱭᱟᱹ ᱠᱚᱣᱟᱜ ᱢᱟᱭᱟᱢ ᱛᱮ ᱡᱚᱵᱮ ᱦᱚᱲᱢᱚ ᱦᱟᱸᱰᱮ ᱱᱟᱰᱮ ᱧᱩᱨ ᱮᱱᱟ᱾ ᱛᱤᱞᱚᱠᱯᱩᱨ ᱟᱛᱳ ᱨᱮᱭᱟᱜ ᱦᱟᱥᱟ ᱢᱟᱭᱟᱢ ᱛᱮ ᱟᱨᱟᱜ ᱮᱱᱟ᱾ ᱛᱤᱞᱠᱟᱹ ᱨᱮᱱ ᱯᱷᱟᱹᱫ ᱠᱚ ᱯᱟᱹᱦᱩᱲ ᱦᱚᱪᱚᱭᱮᱱᱟ᱾ ᱛᱤᱞᱠᱟᱹ ᱢᱟᱹᱡᱷᱤ ᱠᱚ ᱥᱟᱵ ᱠᱮᱫᱮᱭᱟ᱾ ᱵᱷᱟᱜᱚᱞᱯᱩᱨ ᱨᱮ ᱛᱤᱞᱠᱟᱹᱣᱟᱜ ᱵᱤᱪᱟᱨ ᱦᱩᱭ ᱮᱱᱟ᱾ ᱵᱤᱪᱟᱨ ᱨᱮ ᱛᱤᱞᱠᱟᱹ ᱫᱩᱥᱤ ᱠᱚ ᱴᱟᱦᱨᱟᱣ ᱠᱮᱫᱮᱭᱟ᱾ 1795 ᱥᱟᱞ ᱛᱤᱞᱠᱟᱹ ᱢᱟᱹᱡᱷᱤᱭᱟᱜ ᱜᱩᱡᱩᱜ ᱜᱷᱟᱭ ᱦᱩᱭ ᱮᱱᱟ᱾ ᱥᱟᱫᱚᱢ ᱥᱟᱶ ᱛᱚᱞ ᱠᱟᱛᱮ ᱜᱚᱴᱟ ᱵᱷᱟᱜᱚᱞᱯᱩᱨ ᱱᱟᱜᱟᱨ ᱠᱚ ᱚᱨ ᱟᱹᱪᱩᱨ ᱠᱮᱫᱮᱭᱟ᱾ ᱮᱱᱦᱚᱸ ᱵᱟᱭ ᱜᱚᱡ ᱞᱮᱱ ᱨᱮ ᱢᱩᱪᱟᱹᱫ ᱨᱮ ᱢᱤᱫᱴᱟᱝ ᱵᱟᱲᱮ ᱫᱟᱨᱮ ᱨᱮ ᱛᱤᱞᱠᱟᱹ ᱠᱚ ᱯᱷᱟᱸᱥᱤ ᱠᱮᱫᱮᱭᱟ᱾ ᱵᱟᱵᱟ ᱛᱤᱞᱠᱟᱹ ᱢᱟᱹᱡᱷᱤ ᱜᱮᱭ ᱦᱩᱭᱩᱜ ᱠᱟᱱᱟ ᱯᱷᱩᱨᱜᱟᱹᱞ ᱟᱸᱫᱳᱲ ᱨᱮᱱ ᱯᱳᱭᱞᱳ ᱦᱩᱞᱜᱟᱹᱨᱤᱭᱟᱹ, ᱡᱟᱦᱟᱸᱭ ᱫᱚ 1957 ᱥᱟᱞ ᱨᱮᱭᱟᱜ ᱦᱩᱞ ᱠᱷᱚᱱ ᱦᱚᱸ ᱟᱹᱰᱤ ᱢᱟᱲᱟᱝ ᱤᱝᱨᱮᱡᱽ ᱥᱟᱥᱚᱱᱤᱭᱟᱹ ᱠᱚ ᱥᱟᱶ ᱞᱟᱲᱟᱭ ᱠᱟᱛᱮ ᱡᱤᱣᱤᱭ ᱟᱞᱟᱭ ᱟᱠᱟᱫᱟ᱾ ᱵᱷᱟᱨᱚᱛ ᱫᱤᱥᱚᱢ ᱯᱷᱩᱨᱜᱟᱹᱞ ᱨᱮ ᱵᱟᱵᱟ ᱛᱤᱞᱠᱟᱹ ᱢᱟᱹᱡᱷᱤᱭᱟᱜ ᱮᱱᱮᱢ ᱫᱤᱥᱟᱹ ᱠᱟᱛᱮ ᱵᱤᱦᱟᱨ ᱥᱚᱨᱠᱟᱨ ᱯᱟᱦᱴᱟ ᱠᱷᱚᱱ 1961 ᱥᱮᱨᱢᱟ ᱨᱮ ᱵᱷᱟᱜᱚᱞᱯᱩᱨ ᱡᱮᱜᱮᱛ ᱵᱤᱨᱫᱟᱹᱜᱟᱲ ᱨᱮᱭᱟᱜ ᱧᱩᱛᱩᱢ ᱟᱹᱨᱩ ᱠᱟᱛᱮ ᱛᱤᱞᱠᱟᱹ ᱢᱟᱹᱡᱷᱤ ᱵᱷᱟᱜᱚᱞᱯᱩᱨ ᱡᱮᱜᱮᱛ ᱵᱤᱨᱫᱟᱹᱜᱟᱲ ᱠᱚ ᱫᱚᱦᱚ ᱟᱠᱟᱫᱟ᱾ ᱮᱱᱛᱮ ᱨᱮᱦᱚᱸ ᱵᱷᱟᱨᱚᱛ ᱫᱤᱥᱚᱢ ᱨᱮᱭᱟᱜ ᱱᱟᱜᱟᱢ ᱥᱟᱠᱟᱢ ᱨᱮ ᱩᱱᱤᱭᱟᱜ ᱮᱱᱮᱢ ᱫᱚ ᱡᱚᱛᱷᱟᱛ ᱴᱷᱟᱶ ᱵᱟᱝ ᱮ ᱧᱟᱢ ᱟᱠᱟᱫᱟ᱾ ᱟᱸᱡᱚᱢ ᱠᱮᱫ ᱛᱟᱵᱚᱱᱟᱯᱮ ᱱᱟᱜᱟᱢ ᱥᱟᱠᱟᱢ ᱨᱮ ᱛᱤᱞᱠᱟᱹ ᱢᱟᱹᱡᱷᱤᱭᱟᱜ ᱴᱷᱟᱶ ᱵᱟᱵᱚᱫ ᱛᱮ ᱛᱷᱩᱛᱤ, ᱛᱷᱩᱛᱤ ᱠᱮᱫᱟᱭ ᱯᱚᱫᱚᱠ ᱪᱚᱱᱫᱨᱚ ᱢᱟᱹᱡᱷᱤ᱾